ᱵᱷᱟᱜᱮ ᱥᱚᱝᱵᱟᱫ ᱢᱟᱛᱷᱟᱭᱮ ᱚᱞ ᱟᱠᱟᱫ ᱞᱮᱠᱟ, 10 ᱦᱟᱹᱴᱤᱧ, ᱯᱟᱹᱦᱤᱞ ᱠᱟᱹᱞᱤ ᱠᱷᱚᱡ ᱢᱩᱪᱟᱹᱫ ᱠᱟᱹᱞᱤ ᱫᱷᱟᱹᱵᱤᱡ᱾ 12 ᱟᱯᱚᱥᱛᱚᱞ ᱠᱚ᱾ ᱟᱫᱚ ᱟᱡ ᱨᱮᱱ 12 ᱪᱮᱞᱟ ᱠᱚ ᱦᱚᱦᱚ ᱥᱩᱨ ᱠᱟᱛᱮ ᱵᱮᱥᱟᱯᱷᱟ ᱡᱤᱣ ᱠᱚ ᱪᱮᱛᱟᱱ ᱨᱮ ᱮᱠᱛᱤᱭᱟᱹᱨᱤᱭᱮ ᱮᱢᱟᱫ ᱠᱚᱣᱟ, ᱩᱱᱠᱩ ᱩᱰᱩᱠ ᱜᱤᱰᱤ ᱠᱚ ᱞᱟᱹᱜᱤᱫ, ᱟᱨ ᱥᱟᱱᱟᱢ ᱞᱮᱠᱟᱱ ᱨᱳᱜᱽ ᱵᱤᱜᱷᱤᱱ ᱟᱨ ᱥᱟᱱᱟᱢ ᱞᱮᱠᱟᱱ ᱨᱩᱣᱟᱹ ᱦᱟᱹᱥᱩ ᱵᱳᱜᱮ ᱞᱟᱹᱜᱤᱫ᱾ ᱩᱱᱠᱩ 12 ᱟᱯᱚᱥᱛᱚᱞ ᱠᱚᱣᱟᱜ ᱧᱩᱛᱩᱢ ᱫᱚ ᱱᱚᱜᱼᱚᱭ᱾ ᱯᱟᱹᱦᱤᱞ ᱫᱚ ᱯᱟᱛᱨᱟᱥ ᱠᱚ ᱢᱮᱛᱟᱭ ᱥᱤᱢᱚᱱ ᱟᱨ ᱩᱱᱤ ᱨᱮᱱ ᱵᱚᱭᱦᱟ ᱟᱱᱫᱨᱤᱭᱟᱥ, ᱟᱨ ᱥᱟᱵᱫᱟᱭ ᱨᱮᱱ ᱦᱚᱯᱚᱱ ᱡᱟᱠᱚᱵ ᱟᱨ ᱩᱱᱤ ᱨᱮᱱ ᱵᱚᱭᱦᱟ ᱡᱚᱦᱚᱱ, ᱯᱷᱤᱞᱤᱯ ᱟᱨ ᱵᱟᱨᱛᱷᱚᱞᱢᱚᱭ, ᱛᱷᱚᱢᱟ ᱟᱨ ᱢᱟᱹᱥᱩᱞ ᱩᱴᱷᱟᱹᱣᱤᱡ ᱢᱟᱛᱷᱟᱭ, ᱟᱞᱯᱷᱟᱭ ᱨᱮᱱ ᱦᱚᱯᱚᱱ ᱡᱟᱠᱚᱵ ᱟᱨ ᱛᱷᱟᱥᱟᱭ, ᱠᱟᱱᱟᱱᱤ ᱥᱤᱢᱚᱱ ᱟᱨ ᱡᱤᱦᱩᱫᱟ ᱤᱥᱠᱟᱨᱤᱭᱚᱛ, ᱚᱱᱮ ᱩᱱᱤᱭᱮ ᱥᱳᱯᱨᱳᱫ ᱠᱮᱫᱮ᱾ ᱱᱩᱠᱩ 12 ᱠᱚ ᱡᱤᱥᱩᱭ ᱠᱩᱞ ᱠᱮᱫ ᱠᱚᱣᱟ ᱟᱨᱮ ᱦᱩᱠᱩᱢᱟᱫ ᱠᱚᱣᱟ, ᱵᱟᱝᱢᱟ ᱵᱚᱸᱜᱟᱱ ᱦᱚᱲ ᱠᱚ ᱥᱮᱱᱟᱜ ᱦᱚᱨᱛᱮ ᱟᱞᱚᱯᱮ ᱢᱚᱦᱰᱟᱜᱼᱟ, ᱟᱨ ᱥᱟᱢᱟᱨᱤᱭᱟᱹ ᱠᱚᱣᱟᱜ ᱚᱠᱟ ᱱᱟᱜᱽᱨᱟᱦᱟ ᱛᱮᱦᱚᱸ ᱟᱞᱚᱯᱮ ᱵᱚᱞᱚᱜᱼᱟ᱾ ᱵᱤᱪᱠᱚᱢ ᱤᱥᱨᱟᱭᱮᱞ ᱜᱷᱟᱨᱚᱸᱡᱽ ᱨᱮᱱ ᱟᱫ ᱵᱷᱤᱰᱤ ᱠᱚ ᱴᱷᱮᱱ ᱪᱟᱞᱟᱜ ᱯᱮ, ᱟᱨ ᱥᱮᱱ ᱤᱫᱤᱜ ᱛᱮ ᱯᱨᱚᱪᱟᱨ ᱟᱠᱚ ᱯᱮ᱾ ᱢᱮᱱ ᱯᱮ, ᱥᱮᱨᱢᱟ ᱨᱟᱡᱽ ᱫᱚ ᱥᱩᱨ ᱟᱠᱟᱱᱟ᱾ ᱨᱩᱜᱤ ᱠᱚ ᱵᱩᱜᱤ ᱠᱚᱯᱮ, ᱜᱚᱡ ᱠᱚ ᱡᱤᱣᱮᱫ ᱵᱮᱨᱮᱫ ᱠᱚᱯᱮ, ᱢᱩᱨᱦᱩᱫ ᱡᱚᱢ ᱠᱚ ᱥᱟᱯᱷᱟ ᱠᱚᱯᱮ, ᱵᱷᱩᱛ ᱠᱚ ᱩᱰᱩᱠ ᱜᱤᱰᱤ ᱠᱚᱯᱮ᱾ ᱢᱚᱸᱥ ᱛᱮᱯᱮ ᱧᱟᱢ ᱟᱠᱟᱫᱟ, ᱢᱚᱸᱥ ᱛᱮᱜᱮ ᱮᱢᱟ ᱠᱚᱯᱮ᱾ ᱟᱯᱮᱭᱟᱜ ᱜᱟᱹᱡᱤᱭᱟᱹ ᱨᱮ ᱥᱚᱱᱟ ᱥᱮ ᱨᱩᱯᱟᱹ ᱥᱮ ᱯᱚᱭᱥᱟ ᱟᱞᱚᱯᱮ ᱥᱚᱢᱚᱞ ᱡᱚᱝᱟ, ᱟᱨ ᱦᱚᱨᱛᱮ ᱞᱟᱹᱜᱤᱫ ᱠᱩᱴᱷᱤ ᱦᱚᱸ ᱟᱞᱚ, ᱵᱟᱨᱭᱟ ᱟᱝᱜᱽᱨᱚᱵ ᱦᱚᱸ ᱟᱞᱚ, ᱠᱷᱟᱨᱯᱟ ᱦᱚᱸ ᱟᱞᱚ, ᱟᱨ ᱴᱷᱮᱸᱜᱟ ᱦᱚᱸ ᱟᱞᱚ᱾ ᱠᱟᱹᱢᱤᱭᱤᱡ ᱫᱚ ᱮᱱᱛᱮ ᱡᱚᱢ ᱧᱩᱭ ᱧᱟᱢ ᱞᱮᱠ ᱜᱮᱭᱟᱭ᱾ ᱟᱨ ᱡᱟᱦᱟᱸ ᱱᱟᱜᱽᱨᱟᱦᱟ ᱥᱮ ᱟᱹᱛᱩ ᱛᱮᱜᱮ ᱯᱮ ᱵᱚᱞᱚᱜ, ᱥᱩᱴᱤᱠ ᱯᱮ, ᱚᱱᱟᱨᱮ ᱚᱠᱚᱭᱮ ᱞᱮᱠ ᱠᱟᱱᱟ, ᱟᱨ ᱚᱸᱰᱮ ᱛᱟᱦᱮᱱ ᱯᱮ, ᱟᱹᱣᱨᱤ ᱯᱮ ᱩᱰᱩᱠ ᱪᱟᱞᱟᱜ ᱦᱟᱹᱵᱤᱡ᱾ ᱟᱨ ᱚᱱᱟ ᱚᱲᱟᱜ ᱛᱮᱯᱮ ᱵᱚᱞᱚᱜ ᱨᱮ ᱡᱚᱦᱟᱨ ᱟᱠᱚ ᱯᱮ᱾ ᱟᱨ ᱚᱱᱟ ᱚᱲᱟᱜ ᱨᱮᱱ ᱠᱚ ᱞᱮᱠ ᱜᱮ ᱠᱷᱟᱱ, ᱟᱯᱮᱭᱟᱜ ᱥᱩᱞᱩᱠ ᱩᱱᱠᱩ ᱨᱮ ᱯᱟᱲᱟᱜ ᱢᱟ᱾ ᱢᱮᱱᱠᱷᱟᱱ ᱵᱟᱝ ᱠᱚ ᱞᱮᱠ ᱠᱷᱟᱱ, ᱟᱯᱮᱭᱟᱜ ᱥᱩᱞᱩᱠ ᱫᱚ ᱟᱯᱮ ᱴᱷᱮᱱ ᱜᱮ ᱟᱹᱪᱩᱨ ᱨᱩᱣᱟᱹᱲᱚᱜ ᱢᱟ᱾ ᱟᱨ ᱡᱟᱦᱟᱸᱭ ᱜᱮ ᱵᱟᱭ ᱟᱛᱟᱝ ᱫᱟᱨᱟᱢ ᱯᱮ ᱟᱨ ᱟᱯᱮᱭᱟᱜ ᱠᱟᱛᱷᱟ ᱦᱚᱸ ᱵᱟᱭ ᱟᱸᱡᱚᱢ, ᱚᱱᱟ ᱚᱲᱟᱜ ᱥᱮ ᱱᱟᱜᱽᱨᱟᱦᱟ ᱠᱷᱚᱱ ᱯᱮ ᱩᱰᱩᱠᱚᱜ ᱨᱮ ᱟᱯᱮᱭᱟᱜ ᱡᱟᱸᱜᱟ ᱨᱮᱭᱟᱜ ᱫᱷᱩᱲᱤ ᱠᱚᱴᱟ ᱚᱴᱚ ᱠᱟᱜ ᱯᱮ᱾ ᱥᱟᱹᱨᱤᱜᱤᱧ ᱢᱮᱛᱟ ᱯᱮ ᱠᱟᱱᱟ, ᱵᱤᱪᱟᱹᱨ ᱫᱤᱱ ᱨᱮ ᱚᱱᱟ ᱱᱟᱜᱽᱨᱟᱦᱟ ᱨᱮᱭᱟᱜ ᱠᱷᱚᱱ ᱥᱚᱫᱚᱢ ᱟᱨ ᱜᱚᱢᱚᱨᱟ ᱨᱮᱭᱟᱜ ᱜᱮ ᱵᱚᱨᱚᱝ ᱥᱟᱦᱟᱵᱼᱟ᱾ ᱫᱟᱨᱟᱠᱟᱱ ᱥᱟᱱᱛᱟᱣ᱾ ᱧᱮᱞ ᱯᱮ, ᱤᱧ ᱫᱚ ᱵᱷᱤᱰᱤ ᱠᱚ ᱞᱮᱠᱟᱧ ᱠᱩᱞᱮᱫ ᱯᱮᱭᱟ ᱦᱩᱸᱰᱟᱹᱨ ᱠᱚ ᱛᱟᱞᱟᱨᱮ᱾ ᱟᱫᱚ ᱵᱤᱧ ᱞᱮᱠᱟ ᱦᱩᱥᱤᱭᱟᱹᱨᱚᱜ ᱯᱮ ᱟᱨ ᱯᱚᱛᱟᱢ ᱠᱚ ᱞᱮᱠᱟ ᱥᱚᱲᱟ ᱦᱩᱭᱩᱜ ᱯᱮ᱾ ᱢᱮᱱᱠᱷᱟᱱ ᱦᱚᱲ ᱠᱚ ᱠᱷᱚᱱ ᱪᱮᱦᱟᱣ ᱟᱠᱟᱱ ᱛᱟᱦᱮᱱ ᱯᱮ᱾ ᱮᱱᱛᱮ ᱢᱟᱨᱟᱝ ᱵᱟᱹᱭᱥᱤ ᱠᱚᱨᱮ ᱠᱚ ᱥᱳᱯᱨᱳᱫ ᱯᱮᱭᱟ ᱟᱨ ᱥᱩᱱᱟᱹᱜᱚᱜᱽ ᱠᱚᱨᱮ ᱠᱚ ᱠᱚᱰᱨᱟᱣ ᱯᱮᱭᱟ ᱟᱨ ᱫᱤᱥᱚᱢ ᱪᱟᱞᱟᱣ ᱠᱚ ᱟᱨ ᱨᱟᱯᱟᱡᱽ ᱠᱚ ᱴᱷᱮᱱ ᱠᱚ ᱤᱫᱤ ᱯᱮᱭᱟ ᱤᱧ ᱠᱷᱟᱹᱛᱤᱨ ᱛᱮ, ᱩᱱᱠᱩ ᱴᱷᱮᱱ ᱟᱨ ᱵᱚᱸᱜᱟᱱ ᱦᱚᱲ ᱠᱚ ᱴᱷᱮᱱ ᱜᱚᱦᱟ ᱞᱟᱹᱜᱤᱫ᱾ ᱢᱮᱱᱠᱷᱟᱱ ᱠᱚ ᱥᱳᱯᱨᱳᱫ ᱯᱮᱨᱮ ᱟᱞᱚᱯᱮ ᱜᱩᱱᱤ ᱵᱷᱟᱹᱵᱤᱜᱼᱟ ᱪᱮᱫ ᱞᱮᱠᱟ ᱥᱮ ᱪᱮᱫ ᱠᱚᱯᱮ ᱨᱚᱲᱟ ᱢᱮᱱᱛᱮ᱾ ᱮᱱᱛᱮ ᱚᱠᱟ ᱠᱚ ᱨᱚᱨᱚᱲ ᱦᱩᱭᱩᱜ ᱛᱟᱯᱮᱭᱟ, ᱚᱱᱟ ᱜᱷᱩᱲᱤ ᱜᱮ ᱥᱟᱨᱵᱷᱟᱨᱟᱣ ᱟᱯᱮᱭᱟ᱾ ᱟᱯᱮ ᱫᱚ ᱮᱱᱛᱮ ᱨᱚᱨᱚᱲ ᱠᱚ ᱫᱚᱯᱮ ᱵᱟᱝ ᱠᱟᱱᱟ, ᱢᱮᱱᱠᱷᱟᱱ ᱟᱯᱮ ᱨᱮᱱ ᱵᱟᱵᱟ ᱨᱮᱱ ᱡᱤᱣ ᱜᱮ ᱟᱯᱮ ᱨᱮ ᱨᱚᱨᱚᱲᱤᱡ ᱫᱚ᱾ ᱵᱚᱭᱦᱟ ᱫᱚ ᱵᱚᱭᱦᱟ ᱛᱮᱫ ᱮ ᱥᱳᱯᱨᱳᱫᱮᱭᱟ ᱜᱚᱡ ᱚᱪᱚᱭᱮ ᱞᱟᱹᱜᱤᱫ, ᱟᱨ ᱟᱯᱟᱛ ᱫᱚ ᱦᱚᱯᱚᱱ ᱛᱮᱫ, ᱟᱨ ᱦᱚᱯᱚᱱ ᱠᱚᱫᱚ ᱮᱸᱜᱟ ᱟᱯᱟ ᱠᱚ ᱩᱯᱟᱹᱨ ᱛᱮᱠᱚ ᱛᱤᱸᱜᱩᱱᱟ ᱟᱨ ᱠᱚ ᱜᱚᱡ ᱚᱪᱚ ᱠᱚᱣᱟ᱾ ᱟᱯᱮ ᱫᱚ ᱤᱧ ᱧᱩᱛᱩᱢ ᱛᱮ ᱥᱟᱱᱟᱢ ᱦᱚᱲ ᱠᱚ ᱴᱷᱮᱱ ᱯᱮ ᱠᱩᱨᱩᱫ ᱚᱪᱚᱜᱼᱟ, ᱢᱮᱱᱠᱷᱟᱱ ᱚᱠᱚᱭ ᱢᱩᱪᱟᱹᱫ ᱦᱟᱹᱵᱤᱡ ᱮ ᱴᱟᱨᱦᱟᱣᱟ, ᱩᱱᱤ ᱜᱮᱭᱮ ᱵᱟᱧᱪᱟᱣᱟ᱾ ᱢᱤᱫ ᱱᱟᱜᱽᱨᱟᱦᱟ ᱨᱮᱠᱚ ᱠᱷᱮᱫ ᱯᱮ ᱠᱷᱟᱱ ᱮᱴᱟᱜᱟᱜ ᱛᱮ ᱫᱟᱹᱲ ᱯᱮ᱾ ᱮᱱᱛᱮ ᱥᱟᱹᱨᱤᱜᱤᱧ ᱢᱮᱛᱟ ᱯᱮ ᱠᱟᱱᱟ, ᱤᱥᱨᱟᱭᱮᱞ ᱫᱤᱥᱚᱢ ᱨᱮᱭᱟᱜ ᱱᱟᱜᱽᱨᱟᱦᱟ ᱠᱚ ᱚᱦᱚ ᱜᱮᱯᱮ ᱫᱟᱬᱟ ᱪᱟᱵᱟ ᱞᱮᱭᱟ, ᱢᱟᱱᱣᱟ ᱦᱚᱯᱚᱱᱮ ᱦᱤᱡᱩᱜ ᱦᱟᱹᱵᱤᱡ ᱛᱮᱫᱚ᱾ ᱪᱮᱞᱟ ᱫᱚ ᱜᱩᱨᱩ ᱠᱷᱚᱱ ᱵᱟᱭ ᱢᱟᱨᱟᱝᱟ, ᱟᱨ ᱜᱚᱞᱟᱢ ᱦᱚᱸ ᱠᱤᱥᱟᱹᱬ ᱠᱷᱚᱱ ᱫᱚ ᱵᱟᱝ᱾ ᱪᱮᱞᱟ ᱞᱟᱹᱜᱤᱫ ᱱᱤᱭᱟᱹ ᱜᱮ ᱰᱷᱮᱨᱟ, ᱟᱡ ᱨᱮᱱ ᱜᱩᱨᱩ ᱞᱮᱠᱟᱭ ᱦᱩᱭᱩᱜ, ᱟᱨ ᱜᱚᱞᱟᱢ ᱫᱚ ᱟᱡ ᱨᱮᱱ ᱠᱤᱥᱟᱹᱬ ᱞᱮᱠᱟ᱾ ᱚᱲᱟᱜ ᱠᱤᱥᱟᱹᱬ ᱜᱮ ᱵᱮᱞ-ᱥᱤᱵᱩᱞ ᱠᱚ ᱢᱮᱱ ᱟᱠᱟᱣᱟᱫᱮ ᱠᱷᱟᱱ, ᱩᱱᱤ ᱜᱷᱟᱨᱚᱸᱡᱽ ᱨᱮᱱ ᱠᱚᱫᱚ ᱛᱤᱱᱟᱹᱜ ᱟᱨᱛᱮᱫ ᱜᱮ᱾ ᱚᱠᱚᱭ ᱵᱚᱛᱚᱨᱟᱭ ᱦᱩᱭᱩᱜᱼᱟ? ᱚᱱᱟᱛᱮ ᱟᱞᱚᱯᱮ ᱵᱚᱛᱚᱨ ᱟᱠᱚᱣᱟ, ᱮᱱᱛᱮ ᱫᱟᱱᱟᱝ ᱟᱠᱟᱱ ᱪᱮᱫ ᱜᱮ ᱵᱟᱹᱱᱩᱜ ᱟᱹᱱᱤᱡ, ᱚᱠᱟᱴᱟᱜ ᱵᱟᱝ ᱥᱚᱫᱚᱨᱚᱜ, ᱟᱨ ᱚᱠᱟᱴᱟᱜ ᱪᱮᱫ ᱜᱮ ᱵᱟᱹᱱᱩᱜ ᱟᱹᱱᱤᱡ, ᱚᱠᱟᱴᱟᱜ ᱵᱟᱝ ᱵᱟᱰᱟᱭ ᱧᱟᱢᱚᱜ᱾ ᱚᱠᱟᱴᱟᱜ ᱧᱩᱛ ᱨᱮᱧ ᱞᱟᱹᱭ ᱟᱯᱮ ᱠᱟᱱ, ᱚᱱᱟ ᱫᱚ ᱢᱟᱨᱥᱟᱞ ᱨᱮ ᱨᱚᱲ ᱯᱮ, ᱟᱨ ᱚᱠᱟᱴᱟᱜ ᱞᱩᱛᱩᱨ ᱛᱮᱯᱮ ᱟᱸᱡᱚᱢᱮᱫ, ᱚᱱᱟ ᱫᱚ ᱪᱷᱟᱫ ᱠᱚᱨᱮ ᱞᱟᱹᱭ ᱥᱟᱰᱮ ᱯᱮ᱾ ᱟᱨ ᱚᱠᱚᱭ ᱦᱚᱲᱢᱚ ᱠᱚ ᱜᱚᱡᱟ, ᱢᱮᱱᱠᱷᱟᱱ ᱡᱤᱣᱤ ᱫᱚ ᱵᱟᱠᱚ ᱜᱚᱡ ᱫᱟᱲᱮᱭᱟᱜᱼᱟ, ᱩᱱᱠᱩ ᱫᱚ ᱟᱞᱚᱯᱮ ᱵᱚᱛᱚᱨ ᱟᱠᱚᱣᱟ᱾ ᱵᱤᱪᱠᱚᱢ ᱚᱠᱚᱭ ᱡᱤᱣᱤ ᱟᱨ ᱦᱚᱲᱢᱚ ᱵᱟᱱᱟᱨ ᱜᱮ ᱱᱚᱨᱚᱠ ᱨᱮ ᱱᱚᱥᱴᱚᱭ ᱞᱟᱹᱜᱤᱫ ᱫᱟᱲᱮ ᱢᱮᱱᱟᱜ ᱛᱟᱭ, ᱩᱱᱤ ᱜᱮ ᱵᱚᱛᱚᱨᱟᱭ ᱯᱮ᱾ ᱵᱟᱨᱭᱟ ᱜᱷᱟᱲᱣᱟ ᱢᱤᱫ ᱯᱚᱭᱥᱟ ᱛᱮ ᱵᱟᱹᱠᱤᱱ ᱟᱹᱠᱷᱨᱤᱧᱚᱜ ᱠᱟᱱᱟ? ᱮᱱᱦᱚᱸ ᱩᱱᱠᱩ ᱢᱩᱫᱽᱨᱮ ᱢᱤᱫ ᱜᱚᱴᱮᱡ ᱦᱚᱸ ᱚᱛ ᱨᱮ ᱵᱟᱭ ᱧᱩᱨᱩᱜᱼᱟ, ᱟᱯᱮᱨᱮᱱ ᱵᱟᱵᱟ ᱵᱟᱭ ᱟᱲᱟᱜ ᱞᱮᱠᱷᱟᱱ ᱫᱚ᱾ ᱟᱯᱮᱭᱟᱜ ᱢᱟ ᱵᱚᱦᱚᱜ ᱩᱵ ᱦᱚᱸ ᱥᱟᱱᱟᱢ ᱞᱮᱠᱷᱟ ᱟᱠᱟᱱ ᱛᱟᱯᱮ᱾ ᱚᱱᱟᱛᱮ ᱟᱞᱚᱯᱮ ᱵᱚᱛᱚᱨᱚᱜᱼᱟ, ᱟᱯᱮ ᱫᱚ ᱟᱭᱢᱟ ᱜᱷᱟᱲᱣᱟ ᱠᱚ ᱠᱷᱚᱱ ᱵᱟᱹᱲᱛᱤ ᱯᱮ ᱫᱟᱢᱟᱱᱟ᱾ ᱢᱟᱹᱥᱤ ᱟᱸᱜᱚᱪᱤ ᱟᱨ ᱵᱟᱝᱮ᱾ ᱚᱱᱟᱛᱮ ᱦᱚᱲ ᱠᱚ ᱥᱟᱢᱟᱝ ᱨᱮ ᱤᱧᱮ ᱟᱸᱜᱚᱪᱤᱧ, ᱢᱤᱫ ᱠᱮ ᱢᱤᱫ ᱦᱚᱲ ᱫᱚ ᱤᱧ ᱦᱚᱸ ᱥᱮᱨᱢᱟ ᱨᱮ ᱢᱮᱱᱟᱭ ᱟᱹᱯᱩᱧ ᱥᱟᱢᱟᱝ ᱨᱮᱧ ᱟᱸᱜᱚᱪᱮᱭᱟ᱾ ᱢᱮᱱᱠᱷᱟᱱ ᱦᱚᱲ ᱠᱚ ᱥᱟᱢᱟᱝ ᱨᱮ ᱤᱧᱮ ᱵᱟᱝᱮᱧ ᱢᱤᱫ ᱠᱮ ᱢᱤᱫ ᱦᱚᱲ ᱫᱚ ᱤᱧ ᱦᱚᱸ ᱥᱮᱨᱢᱟ ᱨᱮ ᱢᱮᱱᱟᱭ ᱟᱹᱯᱩᱧ ᱥᱟᱢᱟᱝ ᱨᱮᱧ ᱵᱟᱝᱮᱭᱟ᱾ ᱥᱩᱞᱩᱠ ᱫᱚ ᱵᱟᱝ, ᱵᱤᱪᱠᱚᱢ ᱛᱟᱨᱣᱟᱲᱤ᱾ ᱟᱞᱚᱯᱮ ᱵᱩᱡᱷᱟᱹᱣᱟ, ᱤᱧ ᱫᱚ ᱫᱷᱟᱹᱨᱛᱤ ᱛᱮ ᱥᱩᱞᱩᱠ ᱟᱹᱜᱩᱭᱤᱧ ᱦᱮᱡ ᱟᱠᱟᱱᱟ᱾ ᱥᱩᱞᱩᱠ ᱟᱹᱜᱩ ᱫᱚ ᱵᱟᱹᱧ ᱦᱮᱡ ᱟᱠᱟᱱᱟ, ᱵᱤᱪᱠᱚᱢ ᱛᱟᱨᱣᱟᱲᱤ ᱜᱮ᱾ ᱮᱱᱛᱮ ᱵᱷᱮᱜᱟᱨ ᱚᱪᱚ ᱜᱤᱧ ᱦᱮᱡ ᱟᱠᱟᱱᱟ᱾ ᱦᱚᱯᱚᱱ ᱫᱚ ᱟᱯᱟᱛ ᱠᱷᱚᱱ ᱟᱨ ᱦᱚᱯᱚᱱ ᱮᱨᱟ ᱫᱚ ᱮᱸᱜᱟᱛ ᱠᱷᱚᱱ ᱟᱨ ᱠᱤᱢᱤᱱ ᱫᱚ ᱦᱟᱱᱦᱟᱨ ᱛᱮᱫ ᱠᱷᱚᱱ ᱟᱨ ᱦᱚᱲ ᱨᱮᱱ ᱵᱟᱹᱭᱨᱤ ᱫᱚ ᱟᱡ ᱜᱷᱟᱨᱚᱸᱡᱽ ᱨᱮᱱ ᱠᱚᱜᱮ᱾ ᱮᱸᱜᱟᱛ ᱥᱮ ᱟᱯᱟᱛ ᱜᱮ ᱤᱧ ᱠᱷᱚᱱ ᱵᱟᱹᱲᱛᱤ ᱫᱩᱞᱟᱹᱲᱤᱡ ᱫᱚ ᱤᱧ ᱞᱮᱠ ᱫᱚᱭ ᱵᱟᱝ ᱠᱟᱱᱟ᱾ ᱟᱨ ᱦᱚᱯᱚᱱ ᱥᱮ ᱦᱚᱯᱚᱱ ᱮᱨᱟᱛ ᱜᱮ ᱤᱧ ᱠᱷᱚᱱ ᱵᱟᱹᱲᱛᱤ ᱫᱩᱞᱟᱹᱲᱤᱡ ᱫᱚ ᱤᱧ ᱞᱮᱠ ᱫᱚᱭ ᱵᱟᱝ ᱠᱟᱱᱟ᱾ ᱟᱨ ᱚᱠᱚᱭ ᱟᱡ ᱟᱜ ᱠᱨᱩᱥ ᱦᱟᱛᱟᱣ ᱛᱟᱭᱛᱮ ᱵᱟᱭ ᱯᱟᱸᱡᱟᱧᱟ, ᱩᱱᱤ ᱫᱚ ᱤᱧ ᱞᱮᱠ ᱫᱚᱭ ᱵᱟᱝ ᱠᱟᱱᱟ᱾ ᱚᱠᱚᱭ ᱟᱡ ᱟᱜ ᱡᱤᱣᱤᱭᱮ ᱵᱟᱪᱞᱟᱣ, ᱩᱱᱤ ᱫᱚᱭ ᱠᱷᱩᱣᱟᱹᱣ ᱛᱟᱭᱟ᱾ ᱟᱨ ᱚᱠᱚᱭ ᱟᱡ ᱟᱜ ᱡᱤᱣᱤ ᱤᱧ ᱤᱭᱟᱹᱛᱮᱭᱮ ᱠᱷᱩᱣᱟᱹᱣ ᱛᱟᱭ, ᱩᱱᱤ ᱫᱚᱭ ᱧᱟᱢ ᱛᱟᱭᱟ᱾ ᱠᱩᱲᱟᱹᱭ᱾ ᱟᱯᱮ ᱟᱛᱟᱝᱤᱡ ᱫᱚ ᱤᱧᱮ ᱟᱛᱟᱝᱤᱧᱟᱹ, ᱟᱨ ᱤᱧ ᱟᱛᱟᱝᱤᱡ ᱫᱚ ᱠᱩᱞ ᱟᱠᱟᱫᱤᱧᱤᱡ ᱜᱮᱭᱮ ᱟᱛᱟᱝᱮᱭᱟ᱾ ᱱᱟᱹᱵᱤ ᱧᱩᱛᱩᱢ ᱛᱮ ᱢᱤᱫᱴᱮᱱ ᱱᱟᱹᱵᱤ ᱟᱛᱟᱝᱤᱡ ᱫᱚ ᱱᱟᱹᱵᱤ ᱨᱮᱭᱟᱜ ᱠᱩᱲᱟᱹᱭᱮ ᱧᱟᱢᱟ, ᱟᱨ ᱫᱷᱚᱨᱚᱢᱤᱡ ᱧᱩᱛᱩᱢ ᱛᱮ ᱢᱤᱫᱴᱮᱱ ᱫᱷᱚᱨᱚᱢ ᱦᱚᱲ ᱟᱛᱟᱝᱤᱡ ᱫᱚ ᱫᱷᱚᱨᱚᱢ ᱦᱚᱲ ᱨᱮᱭᱟᱜ ᱠᱩᱲᱟᱹᱭᱮ ᱧᱟᱢᱟ᱾ ᱟᱨ ᱡᱟᱦᱟᱸᱭ ᱜᱮ ᱱᱩᱠᱩ ᱠᱟᱹᱴᱤᱡ ᱠᱚ ᱢᱩᱫᱽᱨᱮ ᱢᱤᱫ ᱦᱚᱲ ᱮᱠᱮᱱ ᱢᱤᱫ ᱵᱟᱹᱴᱤ ᱨᱮᱭᱟᱲ ᱫᱟᱜ ᱮ ᱮᱢᱟᱭ ᱪᱮᱞᱟ ᱠᱟᱱᱛᱮᱭᱮ, ᱥᱟᱹᱨᱤᱜᱤᱧ ᱢᱮᱛᱟᱯᱮ ᱠᱟᱱᱟ, ᱩᱱᱤ ᱫᱚ ᱚᱠᱟ ᱞᱮᱠᱟ ᱛᱮᱦᱚᱸ ᱟᱡ ᱟᱜ ᱠᱩᱲᱟᱹᱭ ᱚᱦᱚᱭ ᱵᱟᱜᱫᱟᱣ ᱞᱮᱭᱟ᱾ ᱡᱚᱦᱟᱨ᱾